One, two, three, start. ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱜᱟᱛᱮ ᱠᱚ, ᱱᱚᱰᱮ ᱢᱤᱫᱴᱟᱝ ᱠᱟᱛᱷᱟ ᱢᱮᱱ ᱥᱟᱱᱟᱧ ᱠᱟᱱᱟ ᱡᱮ ᱛᱮᱦᱮᱧ ᱫᱚ ᱦᱩᱱᱟᱹᱝ ᱤᱧᱟᱹᱜ ᱫᱚ ᱵᱷᱤᱰᱤᱭᱳ ᱵᱮᱱᱟᱣ ᱨᱮᱱᱟᱜ ᱫᱚ ᱛᱤᱧ ᱵᱟᱝ ᱛᱟᱦᱮᱸ ᱠᱟᱱᱟ᱾ ᱛᱚ ᱪᱮᱫ ᱤᱧ ᱞᱟᱹᱭᱟ, ᱟᱯᱮ ᱦᱚᱸᱯᱮ ᱵᱟᱲᱟᱭ ᱟᱠᱟᱫ ᱜᱮᱭᱟ, ᱮᱱᱦᱚᱸ ᱜᱮ ᱤᱧᱟᱹᱜ ᱢᱚᱪᱟᱛᱮ ᱤᱧ ᱟᱯᱮ ᱡᱚᱲᱟᱣ ᱥᱟᱱᱟᱧ ᱠᱟᱱ ᱜᱮᱭᱟ ᱡᱮ ᱛᱮᱦᱮᱧ ᱫᱚ ᱱᱟᱦᱟᱜ 1K subscriber ᱵᱚᱱ ᱥᱮᱴᱮᱨ ᱠᱮᱫ ᱠᱚᱣᱟ᱾ ᱛᱚ ᱟᱯᱮ ᱠᱚ ᱤᱧ ᱡᱩᱫᱤ ᱫᱟᱭᱟ ᱫᱩᱞᱟᱹᱲ ᱢᱚᱢᱚᱛᱟ ᱵᱟᱯᱮ ᱮᱢ ᱠᱤᱧᱟ ᱠᱤ ᱥᱟᱯᱳᱨᱴ ᱵᱟᱯᱮ ᱮᱢ ᱠᱤᱧᱟ, ᱮᱱᱠᱷᱟᱱ ᱫᱚ ᱛᱮᱦᱮᱧ ᱟᱵᱚ 1000 ᱯᱷᱮᱢᱤᱞᱤ ᱫᱚ ᱵᱟᱵᱚᱱ ᱵᱮᱱᱟᱣ ᱠᱚᱜᱼᱟ ᱦᱩᱱᱟᱹᱝ, 1000 ᱯᱷᱮᱢᱤᱞᱤ ᱫᱚ ᱵᱟᱵᱚᱱ ᱦᱩᱭ ᱫᱟᱲᱮ ᱠᱚᱜᱼᱟ ᱦᱩᱱᱟᱹᱝ᱾ ᱛᱚ ᱛᱮᱦᱮᱧ ᱤᱧ ᱞᱟᱹᱜᱤᱫ ᱛᱮ ᱢᱟᱱᱮ ᱡᱟᱦᱟᱸ ᱥᱯᱮᱥᱟᱞ ᱰᱮ ᱠᱟᱱᱟ, ᱛᱚ ᱛᱮᱦᱮᱧ ᱤᱧ ᱡᱩᱫᱤ ᱱᱚᱣᱟ ᱯᱚᱡᱤᱥᱚᱱ ᱨᱤᱧ ᱥᱮᱴᱮᱨ ᱠᱟᱱᱟ, ᱛᱮᱦᱮᱧ ᱤᱧ ᱡᱩᱫᱤ 1K subscriber ᱤᱧ ᱵᱮᱱᱟᱣ ᱫᱟᱲᱮ ᱟᱠᱟᱫ ᱠᱚᱣᱟ, ᱮᱱᱠᱷᱟᱱ ᱫᱚ ᱚᱱᱟ ᱫᱚ ᱠᱮᱵᱚᱞ ᱟᱯᱮᱭᱟᱜ ᱜᱚᱲᱚ ᱥᱚᱯᱚᱦᱚᱫ, ᱟᱯᱮᱭᱟᱜ ᱥᱟᱯᱳᱨᱴ ᱤᱫᱤ ᱠᱟᱛᱮ᱾ ᱚᱱᱟ ᱠᱷᱟᱹᱛᱤᱨ ᱛᱮ ᱚᱥᱮᱥ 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 ᱟᱹᱰᱤ ᱟᱭᱢᱟ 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 ᱥᱟᱨᱦᱟᱣ ᱤᱧ ᱪᱟᱞ ᱟᱯᱮ ᱠᱟᱱᱟ᱾ ᱱᱚᱝᱠᱟ ᱜᱮ ᱡᱚᱲᱟᱣ ᱡᱚᱯᱲᱟᱣ ᱵᱚᱱ ᱛᱟᱦᱮᱸ ᱠᱚᱜ ᱢᱟ ᱞᱟᱦᱟ ᱥᱮᱱ ᱦᱚᱸ᱾ ᱤᱧ ᱫᱚ ᱱᱚᱣᱟ ᱜᱤᱧ ᱠᱷᱚᱡᱚᱜ ᱠᱟᱱᱟ᱾ ᱠᱟᱛᱮ ᱢᱤᱫᱴᱟᱝ ᱪᱮᱫ ᱦᱟᱯᱮ, ᱚᱦᱚ, ᱦᱮᱸ᱾ ᱥᱩᱠ ᱫᱩᱠ ᱫᱩᱱᱤᱭᱟᱹ ᱨᱮ, ᱫᱩᱱᱤᱭᱟᱹ ᱛᱟᱞᱟᱨᱮ, ᱢᱤᱫ ᱩᱭᱦᱟᱹᱨ ᱢᱤᱫ ᱢᱚᱱᱮ ᱛᱮᱵᱚᱱ ᱞᱟᱦᱟ ᱫᱮᱞᱟ᱾ ᱢᱤᱫ ᱩᱭᱦᱟᱹᱨ ᱢᱤᱫ ᱢᱚᱱᱮ ᱛᱮᱵᱚᱱ ᱞᱟᱦᱟ ᱫᱮᱞᱟ᱾ ᱦᱳ, ᱦᱳ, ᱦᱟ, ᱦᱟ, ᱦᱟ᱾ ᱠᱟᱛᱷᱟ ᱱᱚᱰᱮᱧ ᱢᱮᱱᱟ ᱡᱮ ᱠᱩᱠ ᱣᱤᱛᱷ ᱫᱷᱟᱹᱱᱤ ᱩᱱᱠᱤᱱ ᱛᱮᱦᱮᱧᱟᱜ ᱵᱷᱤᱰᱤᱭᱳ ᱨᱮ ᱛᱟᱹᱠᱤᱱ ᱟᱹᱠᱤᱱ ᱱᱚᱣᱟ ᱠᱤᱱ ᱢᱮᱱ ᱦᱚᱪᱚ ᱟᱠᱟᱫᱼᱟ ᱡᱮ ᱢᱟᱱᱮ ᱵᱷᱤᱭᱩᱡᱽ ᱠᱚ ᱠᱚᱢ ᱦᱤᱡᱩᱜ ᱠᱟᱱᱟ, ᱞᱟᱭᱤᱠ ᱠᱚ ᱠᱚᱢ ᱦᱤᱡᱩᱜ ᱠᱟᱱ ᱠᱷᱟᱹᱛᱤᱨ ᱛᱮ ᱩᱱᱠᱤᱱ 7 ᱫᱤᱱ ᱞᱮᱠᱟ ᱟᱹᱠᱤᱱ ᱵᱷᱤᱰᱤᱭᱳ ᱜᱮ ᱵᱟᱹᱠᱤᱱ ᱟᱹᱜᱩᱭᱮᱫ ᱛᱟᱦᱮᱸᱫ ᱢᱚᱱ ᱟᱹᱲᱤᱥ ᱠᱷᱟᱹᱛᱤᱨ ᱛᱮ᱾ ᱠᱤᱱᱛᱩ ᱵᱚᱭᱦᱟ, ᱤᱧ ᱫᱚ ᱱᱚᱰᱮ ᱱᱚᱣᱟ ᱠᱟᱛᱷᱟᱧ ᱢᱮᱱ ᱦᱚᱪᱚᱭᱟ ᱡᱮ ᱵᱷᱤᱭᱩᱡᱽ ᱠᱚᱢ ᱦᱤᱡᱩᱜ ᱨᱮᱦᱚᱸ, ᱞᱟᱭᱤᱠ ᱠᱚᱢ ᱦᱤᱡᱩᱜ ᱨᱮᱦᱚᱸ, ᱠᱤᱱᱛᱩ ᱟᱵᱚ ᱢᱤᱫᱴᱟᱝ ᱢᱚᱱᱮ ᱨᱮ ᱫᱚᱦᱚ ᱠᱟᱛᱮ ᱡᱮ ᱟᱵᱚ ᱵᱷᱤᱰᱤᱭᱳ ᱱᱤᱦᱟᱹᱛᱤ ᱟᱹᱜᱩ ᱢᱟᱱᱮ ᱵᱚᱱ ᱟᱹᱜᱩᱭ ᱜᱮᱭᱟ, ᱱᱟ ᱡᱟᱹᱱᱤ ᱵᱷᱤᱭᱩ ᱠᱚᱢ ᱦᱮᱡ ᱦᱚᱪᱚᱣᱟᱱ, ᱱᱟ ᱡᱟᱹᱱᱤ ᱞᱟᱭᱤᱠ ᱠᱚᱢ ᱦᱮᱡ ᱦᱚᱪᱚᱣᱟᱱ᱾ ᱛᱚ ᱟᱵᱚ ᱢᱤᱫᱴᱟᱝ ᱴᱟᱨᱜᱮᱴ ᱵᱚᱱ ᱫᱚᱦᱚ ᱠᱟᱜᱼᱟ ᱡᱮ ᱛᱮᱦᱮᱧ ᱵᱟᱝ ᱨᱮᱦᱚᱸ ᱜᱟᱯᱟ, ᱜᱟᱯᱟ ᱵᱟᱝ ᱨᱮᱦᱚᱸ ᱢᱮᱭᱟᱝ, ᱱᱮᱥ ᱵᱟᱝ ᱨᱮᱦᱚᱸ ᱠᱟᱞᱚᱢ ᱥᱟᱛᱚᱢ ᱢᱤᱫ ᱫᱤᱱ ᱦᱤᱞᱳᱜ ᱱᱚᱝᱠᱟ ᱴᱟᱭᱤᱢ ᱦᱤᱡᱩᱜᱼᱟ, ᱟᱵᱚ ᱦᱚᱸ ᱢᱤᱫᱴᱟᱝ ᱯᱚᱨᱤᱪᱚᱭ ᱵᱚᱱ ᱥᱨᱤᱥᱴᱤ ᱫᱟᱲᱮᱭᱟᱜ ᱜᱮᱭᱟ᱾ ᱱᱤᱛᱚᱜ ᱜᱮᱥᱮ ᱟᱭᱳᱼᱵᱟᱵᱟ ᱛᱟᱠᱚᱣᱟᱜ ᱯᱚᱨᱤᱪᱚᱭ ᱨᱮ ᱢᱮᱱᱟᱜ ᱟᱠᱟᱫ ᱵᱚᱱᱟ, ᱠᱤᱱᱛᱩ ᱴᱟᱭᱤᱢ ᱣᱮᱴ ᱟᱵᱚᱱ ᱟᱵᱚ, ᱠᱤᱱᱛᱩ ᱚᱱᱟ ᱞᱟᱹᱜᱤᱫ ᱛᱮ ᱢᱚᱱᱩᱥᱚ ᱡᱤᱵᱚᱱ ᱨᱮ ᱢᱤᱫᱴᱟᱝ ᱢᱟᱨᱟᱝ ᱚᱠᱚᱡ ᱠᱚᱨᱛᱚᱵᱽᱵᱚ ᱫᱚ ᱦᱩᱭᱩᱜ ᱠᱟᱱᱟ ᱯᱚᱨᱤᱥᱨᱚᱢ, ᱯᱚᱨᱤᱥᱨᱚᱢ, ᱯᱚᱨᱤᱥᱨᱚᱢ᱾ ᱡᱩᱫᱤ ᱟᱵᱚ ᱯᱚᱨᱤᱥᱨᱚᱢ ᱟᱠᱟ ᱜᱮᱵᱚᱱ ᱛᱟᱦᱮᱱᱟ, ᱮᱱᱠᱷᱟᱱ ᱢᱤᱫ ᱫᱤᱱ ᱦᱤᱞᱳᱜ ᱴᱟᱭᱤᱢ ᱦᱤᱡᱩᱜᱼᱟ, ᱚᱠᱟ ᱴᱟᱭᱤᱢ ᱦᱤᱡᱩᱜᱼᱟ, ᱩᱱ ᱡᱚᱠᱷᱚᱱ ᱚᱱᱟ ᱴᱟᱭᱤᱢ ᱨᱮ ᱟᱵᱚ ᱢᱟᱱᱮ ᱥᱟᱱᱛᱤ ᱵᱚᱱ ᱵᱩᱡᱷᱟᱹᱣᱟ, ᱨᱟᱹᱥᱠᱟᱹ ᱵᱚᱱ ᱵᱩᱡᱷᱟᱹᱣᱟ᱾ ᱛᱚ, ᱠᱩᱠ ᱣᱤᱛᱷ ᱫᱷᱟᱹᱱᱤ ᱫᱤᱫᱤ, ᱟᱨ ᱟᱹᱵᱤᱱ ᱤᱧ ᱢᱮᱛᱟ ᱟᱹᱵᱤᱱ ᱠᱟᱱᱟ ᱡᱮ ᱢᱚᱱᱮ ᱟᱞᱚᱵᱤᱱ ᱠᱷᱟᱴᱚᱭᱟ, ᱡᱤᱣᱤ ᱦᱚᱸ ᱟᱞᱚᱵᱤᱱ ᱦᱟᱨᱟᱥᱢᱮᱱᱴ ᱛᱟᱹᱵᱤᱱᱟ᱾ ᱟᱹᱵᱤᱱ ᱱᱚᱝᱠᱟ ᱜᱮ ᱟᱹᱵᱤᱱ ᱦᱚᱸ ᱡᱟᱣ ᱞᱮᱠᱟ ᱵᱷᱤᱰᱤᱭᱳ ᱟᱹᱜᱩ ᱟᱠᱟ ᱜᱮ ᱛᱟᱦᱮᱱ ᱛᱟᱵᱚᱱ ᱵᱤᱱ, ᱟᱨ ᱢᱤᱫ ᱫᱤᱱ ᱦᱤᱞᱳᱜ ᱧᱮᱞ ᱟᱹᱵᱤᱱ, ᱟᱹᱵᱤᱱ ᱦᱚᱸ ᱥᱟᱠᱥᱮᱥ ᱪᱮᱛᱟᱱ ᱨᱮᱵᱤᱱ ᱥᱮᱴᱮᱨᱚᱜ ᱜᱮᱭᱟ᱾ ᱴᱷᱤᱠ ᱜᱮᱭᱟ, ᱢᱩᱪᱟᱹᱫ ᱨᱮ ᱥᱟᱱᱟᱢ ᱠᱚᱜᱮ ᱟᱨ ᱫᱚᱦᱲᱟ ᱤᱧ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ, ᱟᱯᱮᱭᱟᱜ ᱫᱩᱞᱟᱹᱲ, ᱫᱟᱭᱟ, ᱢᱚᱢᱚᱛᱟ, ᱥᱟᱯᱳᱨᱴ ᱤᱫᱤ ᱠᱟᱛᱮ᱾ ᱟᱨ ᱢᱟ, ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱛᱟᱦᱮᱸ ᱠᱟᱱᱟ, ᱟᱨ ᱱᱚᱰᱮ ᱜᱮᱵᱚᱱ ᱫᱚᱦᱚ ᱠᱮᱜᱼᱟ᱾